ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱲᱟᱭ ᱦᱚᱪᱚᱭᱮᱫ ᱵᱚᱱᱟ, ᱤᱧ ᱜᱮ ᱜᱩᱨᱞᱩ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱟᱥᱟᱢ ᱯᱚᱱᱚᱛ ᱨᱮ ᱡᱟᱠ ᱡᱚᱢᱚᱠ ᱥᱟᱞᱟᱜ ᱯᱟᱹᱨᱥᱤ ᱡᱤᱛᱠᱟᱹᱨ ᱢᱟᱦᱟ ᱠᱚ ᱢᱟᱱᱟᱣ ᱠᱮᱫᱟ᱾ ᱢᱩᱨᱢᱩ, ᱤᱧ ᱢᱤᱫᱴᱮᱡ ᱚᱱᱚᱬᱦᱮᱧ ᱚᱞ᱾ ᱚᱱᱚᱬᱦᱮᱭᱟᱜ ᱧᱩᱛᱩᱢ ᱫᱚ ᱦᱟᱭᱨᱮ ᱟᱵᱚ ᱥᱟᱱᱛᱟᱲ᱾ ᱚᱱᱚᱬᱦᱤᱭᱟᱹᱣᱟᱜ ᱧᱩᱛᱩᱢ ᱥᱚᱧᱡᱤᱵᱚᱱ ᱢᱩᱨᱢᱩ᱾ ᱩᱢᱤᱱ ᱢᱟᱨᱟᱝ ᱫᱷᱟᱹᱨᱛᱤ ᱨᱮ ᱵᱟᱵᱚᱱ ᱥᱟᱦᱚᱵ ᱠᱟᱱ, ᱟᱛᱳ ᱴᱚᱞᱟ ᱨᱮ ᱠᱟᱹᱭᱡᱟᱹ ᱠᱟᱹᱯᱟᱹᱨᱤ ᱞᱮᱛᱟᱲ ᱤᱫᱤᱜ ᱠᱟᱱ, ᱥᱮᱨᱣᱟ ᱨᱮᱭᱟᱜ ᱞᱟᱹᱭᱼᱞᱟᱠᱪᱟᱨ ᱢᱟᱞᱚᱴ ᱪᱟᱵᱟᱜ ᱠᱟᱱ, ᱡᱩᱢᱤᱫ ᱫᱟᱲᱮ ᱵᱟᱝᱛᱮ ᱡᱟᱦᱮᱨ ᱵᱮᱱᱟᱜ ᱠᱟᱱ, ᱫᱷᱚᱨᱚᱢ ᱨᱮᱭᱟᱜ ᱪᱚᱰᱚᱨ ᱦᱟᱺᱰᱤ ᱟᱹᱛᱷᱟᱹᱲᱤ ᱵᱮᱵᱚᱦᱟᱨᱚᱜ ᱠᱟᱱ, ᱟᱵᱚ ᱛᱟᱞᱟ ᱱᱟᱹᱯᱟᱹᱭ ᱥᱟᱹᱜᱟᱹᱭ ᱥᱤᱲᱤᱡ ᱪᱟᱵᱟᱜ ᱠᱟᱱ, ᱱᱚᱝᱠᱟ ᱛᱮᱫᱚ ᱟᱵᱚᱣᱟᱜ ᱩᱯᱨᱩᱢ ᱟᱫᱚᱜ ᱠᱟᱱ, ᱦᱟᱭᱨᱮ ᱟᱵᱚ ᱥᱟᱱᱛᱟᱲ ᱪᱮᱫ ᱵᱚᱱ ᱠᱟᱹᱢᱤ ᱠᱟᱱ? ᱡᱚᱦᱟᱨ᱾ ᱯᱟᱨᱚᱢᱮᱱ 22 ᱰᱤᱥᱮᱢᱵᱚᱨ ᱦᱤᱞᱳᱜ ᱡᱟᱣ ᱥᱮᱨᱢᱟ ᱞᱮᱠᱟᱜᱮ ᱜᱳᱞᱟᱜᱷᱟᱴ ᱦᱚᱱᱚᱛ 2 ᱱᱚᱢᱵᱚᱨ ᱯᱨᱮᱢᱦᱚᱨᱟ ᱥᱮᱞᱮᱨᱟᱢ ᱦᱮᱢᱵᱽᱨᱚᱢ ME school ᱨᱮ ᱫᱷᱚᱱᱥᱤᱨᱤ ᱴᱚᱴᱷᱟ ᱢᱟᱹᱡᱷᱤ ᱢᱚᱱᱰᱚᱞ ᱦᱚᱛᱮᱛᱮ ᱟᱨ ᱜᱳᱞᱟᱜᱷᱟᱴ ᱦᱚᱱᱚᱛ ᱥᱟᱱᱛᱟᱲ ᱯᱟᱹᱴᱷᱩᱣᱟᱹ ᱜᱟᱶᱛᱟ ᱜᱚᱲᱚ ᱥᱚᱯᱚᱦᱚᱫ ᱛᱮ ᱯᱟᱹᱨᱥᱤ ᱡᱤᱛᱠᱟᱹᱨ ᱢᱟᱦᱟ ᱠᱚ ᱢᱟᱱᱟᱣ ᱠᱮᱫᱟ᱾ ᱚᱱᱟ ᱯᱟᱹᱨᱥᱤ ᱡᱤᱛᱠᱟᱹᱨ ᱢᱟᱦᱟ ᱨᱮ ᱠᱚᱢ ᱥᱮ ᱠᱚᱢ 20000 ᱠᱷᱚᱱ ᱦᱚᱸ ᱡᱟᱹᱥᱛᱤ ᱦᱚᱲ ᱠᱚ ᱡᱟᱣᱨᱟ ᱞᱮᱱᱟ᱾ ᱜᱟᱯᱟᱞ ᱢᱟᱨᱟᱣ ᱟᱨ ᱠᱟᱹᱢᱤᱦᱚᱨᱟ ᱮᱛᱚᱦᱚᱵ ᱢᱟᱲᱟᱝ ᱪᱤᱨ ᱚᱴᱟᱝ ᱟᱨ ᱯᱷᱤᱛᱟᱹ ᱜᱮᱫ, ᱤᱱᱟᱹ ᱛᱟᱭᱚᱢ ᱜᱩᱨᱩ ᱜᱚᱢᱠᱮ ᱪᱤᱛᱟᱹᱨ ᱨᱮ ᱵᱟᱦᱟ ᱢᱟᱞᱟ ᱟᱨᱟᱣ ᱠᱟᱛᱮ ᱥᱟᱯᱲᱟᱣ ᱞᱮᱱ ᱠᱟᱹᱢᱤᱦᱚᱨᱟ ᱞᱟᱦᱟ ᱥᱮᱫ ᱠᱚ ᱞᱟᱦᱟ ᱤᱫᱤ ᱠᱮᱫᱟ᱾ ᱚᱱᱟ ᱥᱟᱶᱛᱮ ᱞᱟᱠᱪᱟᱨ ᱰᱟᱦᱟᱨ ᱥᱟᱸᱜᱷᱟᱨ ᱦᱚᱸ ᱛᱟᱦᱮᱸ ᱠᱟᱱᱟ᱾ 22 ᱰᱤᱥᱮᱢᱵᱚᱨ ᱨᱮᱱᱟᱜ ᱡᱚᱥ ᱛᱮᱫ ᱜᱟᱯᱟᱞᱢᱟᱨᱟᱣ ᱦᱩᱭᱮᱱ ᱛᱟᱭᱚᱢ ᱞᱟᱠᱪᱟᱨ ᱮᱱᱮᱡ ᱥᱮᱨᱮᱧ ᱛᱟᱞᱟᱛᱮ ᱟᱹᱰᱤ ᱡᱟᱠ ᱡᱚᱢᱚᱠ ᱥᱟᱞᱟᱜ ᱠᱚ ᱢᱟᱱᱟᱣ ᱠᱮᱫᱟ᱾ ᱥᱟᱹᱜᱩᱱᱟᱱ ᱠᱟᱹᱢᱤ ᱦᱚᱨᱟ ᱨᱮ ᱥᱮᱴᱮᱨ ᱛᱟᱦᱮᱸ ᱠᱟᱱᱟᱭ ᱫᱷᱚᱱᱥᱤᱨᱤ ᱴᱚᱴᱷᱟ ᱢᱟᱹᱡᱷᱤ ᱢᱚᱱᱰᱚᱞ ᱨᱮᱱ ᱯᱟᱨᱥᱮᱛ ᱜᱚᱭᱟᱱᱚᱱᱫᱚ ᱦᱮᱢᱵᱽᱨᱚᱢ ᱟᱨ ᱥᱩᱛᱨᱮᱛ ᱵᱩᱫᱷᱱᱟᱛᱷ ᱠᱤᱥᱠᱩ᱾ ᱯᱟᱹᱨᱥᱤ ᱡᱤᱛᱠᱟᱹᱨ ᱢᱟᱦᱟ ᱢᱟᱱᱟᱣ ᱠᱮᱫ ᱛᱟᱭᱚᱢ ᱪᱮᱫ ᱠᱤᱱ ᱞᱟᱹᱭ ᱟᱠᱟᱫᱟ, ᱚᱱᱟ ᱜᱮᱵᱚᱱ ᱟᱸᱡᱚᱢ ᱞᱮᱜᱮ᱾ ᱟᱥᱟᱢ ᱠᱷᱚᱱ ᱥᱟᱹᱜᱩᱱ ᱠᱷᱚᱵᱚᱨᱤᱭᱟᱹ ᱜᱷᱚᱱᱚ ᱥᱚᱨᱮᱱᱟᱜ ᱨᱤᱯᱳᱨᱴ᱾ ᱜᱚᱢᱠᱮ, ᱛᱤᱦᱤᱧ ᱯᱟᱹᱨᱥᱤ ᱡᱤᱛᱠᱟᱹᱨ ᱢᱟᱦᱟ ᱱᱮᱰᱟ ᱧᱮᱞᱚᱜ ᱠᱟᱱᱟ, ᱚᱠᱚᱭ ᱦᱚᱛᱮᱛᱮ ᱦᱩᱭᱩᱜ ᱠᱟᱱᱟ? ᱱᱤᱭᱟᱹ ᱫᱚ ᱫᱷᱚᱱᱥᱤᱨᱤ ᱥᱟᱶᱛᱟᱞ ᱟᱧᱪᱚᱞᱤᱠ ᱢᱟᱹᱡᱷᱤ ᱢᱚᱱᱰᱚᱞ ᱟᱨ ᱥᱟᱶ ᱥᱟᱶᱛᱮ ᱢᱟᱱᱮ ᱫᱷᱚᱱᱥᱤᱨᱤ ᱟᱧᱪᱚᱞᱤᱠ ᱥᱟᱶᱛᱟᱞ ᱪᱷᱟᱛᱨᱚ ᱥᱚᱱᱛᱷᱟ ᱛᱚᱛᱷᱟ ᱜᱳᱞᱟᱜᱷᱟᱴ ᱰᱤᱥᱴᱨᱤᱠᱴ ᱡᱤᱞᱟ ᱪᱷᱟᱛᱨᱚ ᱥᱚᱱᱛᱷᱟ ᱦᱚᱛᱮ ᱛᱮᱜᱮ ᱦᱩᱭᱩᱜ ᱠᱟᱱᱟ᱾ ᱱᱚᱜᱼᱚᱭ ᱛᱤᱦᱤᱧᱟᱜ ᱠᱟᱹᱢᱤ ᱦᱚᱨᱟ ᱪᱮᱫ ᱪᱮᱫ ᱫᱚᱦᱚ ᱦᱩᱭ ᱠᱟᱱᱟ? ᱛᱤᱦᱤᱧᱟᱜ ᱠᱟᱹᱢᱤ ᱦᱚᱨᱟ ᱫᱚ ᱯᱟᱹᱦᱤᱞ ᱛᱮ ᱛᱟᱦᱮᱸ ᱞᱮᱱᱟ ᱟᱵᱚᱣᱟᱜ ᱪᱤᱨ ᱚᱴᱟᱝ, ᱟᱨ ᱚᱱᱟ ᱛᱟᱭᱚᱢ ᱛᱮ ᱟᱵᱚᱣᱟᱜ ᱥᱢᱨᱤᱛᱤ ᱛᱚᱨᱯᱚᱱ ᱛᱟᱦᱮᱸ ᱞᱮᱱᱟ, ᱟᱨ ᱚᱱᱟ ᱛᱟᱭᱚᱢ ᱛᱮ ᱢᱟᱹᱡᱷᱤ ᱛᱷᱟᱱ ᱥᱮᱵᱟ, ᱡᱟᱦᱮᱨ ᱛᱷᱟᱱ ᱥᱮᱵᱟ, ᱟᱨ ᱚᱱᱟ ᱛᱟᱭᱚᱢ ᱛᱮ ᱟᱵᱚ ᱯᱟᱹᱴᱷᱩᱣᱟᱹ ᱠᱚᱲᱟ ᱠᱩᱲᱤ ᱠᱚᱣᱟᱜ ᱢᱟᱱᱮ ᱠᱩᱭᱤᱡᱽ ᱠᱚᱵᱤᱛᱟ ᱟᱵᱨᱤᱛᱤ, ᱟᱨ ᱚᱱᱟ ᱥᱟᱶ ᱥᱟᱶᱛᱮ ᱥᱳᱵᱷᱟ ᱡᱟᱛᱨᱟ ᱦᱚᱸ ᱛᱟᱦᱮᱸ ᱞᱮᱱᱟ ᱟᱵᱚ ᱥᱟᱱᱛᱟᱲᱟᱜ ᱞᱟᱠᱪᱟᱨ ᱥᱚᱫ᱾ ᱱᱚᱝᱠᱟ ᱱᱚᱣᱟ ᱯᱟᱹᱨᱥᱤ ᱡᱤᱛᱠᱟᱹᱨ ᱢᱟᱦᱟ ᱨᱮ ᱡᱟᱦᱟᱸᱭ ᱢᱟᱨᱟᱝ ᱯᱮᱲᱟ ᱞᱮᱠᱟᱛᱮ ᱱᱮᱣᱛᱟ ᱦᱩᱭ ᱞᱮᱱᱟ ᱪᱮᱛᱟ? ᱟᱪᱪᱷᱟ, ᱱᱚᱣᱟ ᱯᱟᱹᱨᱥᱤ ᱢᱟᱦᱟ ᱨᱮ ᱚᱱᱠᱟ ᱢᱟᱨᱟᱝ ᱯᱮᱲᱟ ᱦᱤᱥᱟᱹᱵ ᱛᱮ ᱱᱮᱣᱛᱟ ᱫᱚ ᱵᱟᱝ ᱦᱩᱭ ᱠᱟᱱᱟ, ᱡᱮᱦᱮᱛᱩ ᱟᱵᱚᱣᱟᱜ ᱱᱚᱣᱟ ᱫᱷᱚᱱᱥᱤᱨᱤ ᱟᱧᱪᱚᱞᱤᱠ ᱥᱟᱶᱛᱟᱞ, ᱱᱚᱣᱟ ᱟᱵᱚᱣᱟᱜ ᱢᱟᱹᱡᱷᱤ ᱢᱚᱱᱰᱚᱞ ᱚᱱᱛᱚᱨᱜᱚᱛ ᱨᱮᱜᱮ ᱟᱵᱚᱣᱟᱜ ᱚᱞ ᱟᱥᱟᱢ ᱥᱟᱶᱛᱟᱞ ᱪᱷᱟᱛᱨᱚ ᱥᱚᱱᱛᱷᱟ ᱨᱮᱱᱟᱜ ᱚᱫᱷᱤᱵᱮᱥᱚᱱ ᱦᱮᱱᱟᱜ, ᱚᱱᱟ ᱠᱟᱨᱚᱱ ᱛᱮ ᱚᱱᱟ ᱚᱫᱷᱤᱵᱮᱥᱚᱱ ᱨᱮᱜᱮ ᱢᱟᱨᱟᱝ ᱢᱟᱨᱟᱝ ᱯᱮᱲᱟ ᱠᱚᱣᱟᱜ ᱱᱤᱢᱚᱱᱛᱨᱚᱱ ᱢᱤᱫᱴᱮᱡ ᱦᱮᱱᱟᱜ, ᱚᱱᱟ ᱠᱟᱨᱚᱱ ᱛᱮ ᱱᱚᱣᱟ ᱦᱩᱰᱤᱧ ᱢᱟᱨᱟᱝ ᱦᱤᱥᱟᱹᱵ ᱛᱮ ᱛᱮᱦᱮᱧ ᱫᱚ ᱟᱧᱪᱚᱞᱤᱠ ᱢᱟᱱᱮ ᱵᱷᱟᱵᱮ ᱱᱚᱣᱟ ᱯᱟᱹᱨᱥᱤ ᱢᱟᱦᱟ ᱱᱚᱰᱮ ᱯᱟᱛᱟᱣ ᱦᱩᱭ ᱠᱟᱱᱟ᱾ ᱱᱚᱜᱼᱚᱭ ᱜᱚᱢᱠᱮ, ᱛᱤᱦᱤᱧ ᱯᱟᱹᱨᱥᱤ ᱡᱤᱛᱠᱟᱹᱨ ᱢᱟᱦᱟ ᱯᱟᱛᱟᱣ ᱦᱩᱭ ᱠᱟᱱᱟ, ᱡᱟᱦᱟᱸ ᱫᱚ ᱟᱵᱚ ᱵᱚᱱ ᱵᱟᱲᱟᱭᱟ 2003 ᱥᱚᱱ ᱨᱮᱱᱟᱜ 22 ᱰᱤᱥᱮᱢᱵᱚᱨ ᱨᱮ ᱯᱟᱹᱨᱥᱤ ᱡᱤᱛᱠᱟᱹᱨ ᱮᱱᱟ᱾ ᱛᱚ ᱱᱤᱛᱚᱝ ᱡᱤᱛᱠᱟᱹᱨ ᱠᱟᱛᱮ ᱪᱮᱫ ᱞᱮᱠᱟ ᱵᱚᱱ ᱟᱴᱠᱟᱨ ᱮᱫᱟ, ᱟᱨᱚ ᱛᱟᱭᱱᱚᱢ ᱫᱷᱟᱹᱨᱤᱡ ᱡᱟᱦᱟᱸ ᱱᱚᱣᱟ ᱪᱤᱠᱤ ᱫᱚ ᱱᱤᱛ ᱫᱷᱟᱹᱨᱤᱡ ᱵᱟᱵᱚᱱ ᱡᱤᱛᱠᱟᱹᱨ ᱠᱮᱫᱟ, ᱚᱱᱟ ᱞᱟᱹᱜᱤᱫ ᱪᱮᱫ ᱞᱮᱠᱟ ᱠᱩᱨᱩᱢᱩᱴᱩᱭ ᱞᱟᱜᱮ ᱥᱮ ᱪᱮᱫ ᱞᱮᱠᱟ ᱫᱤᱥ ᱦᱩᱫᱤᱥ ᱵᱚᱱ ᱮᱢᱟ ᱠᱚᱣᱟ? ᱟᱵᱚᱣᱟᱜ ᱡᱮᱴᱟ ᱚᱞᱪᱤᱠᱤ ᱱᱤᱛᱚᱜ ᱫᱷᱟᱹᱨᱤᱡ ᱵᱷᱟᱨᱚᱛ ᱥᱚᱨᱠᱟᱨ ᱟᱵᱚᱠᱮ ᱥᱤᱠᱨᱤᱛᱤ ᱮᱢᱟᱜ ᱵᱚᱱᱟᱭ᱾ ᱜᱚᱛᱤᱠᱮ ᱱᱤᱛᱚᱜ ᱟᱞᱮ ᱜᱳᱞᱟᱜᱷᱟᱴ ᱡᱤᱞᱟ ᱫᱷᱚᱱᱥᱤᱨᱤ ᱢᱚᱦᱠᱩᱢᱟ ᱨᱮ ᱟᱞᱮ ᱢᱤᱫᱴᱮᱱ ᱯᱚᱫᱚᱠᱷᱮᱯ ᱞᱮ ᱦᱟᱛᱟᱣ ᱠᱟᱫᱟ ᱡᱮ ᱟᱞᱮ ᱱᱚᱰᱮ ᱴᱚᱴᱷᱟ ᱴᱚᱴᱷᱟ ᱡᱟᱭᱜᱟ ᱢᱮᱱᱟᱜᱼᱟ, ᱡᱮᱴᱟ ᱦᱟᱠᱷᱟ ᱠᱚᱢᱤᱴᱤ, ᱢᱟᱹᱡᱷᱤ ᱢᱚᱱᱰᱚᱞ ᱨᱮ ᱦᱟᱠᱷᱟ ᱠᱚᱢᱤᱴᱤ ᱠᱚ ᱢᱮᱱᱟᱜᱼᱟ, ᱚᱱᱟ ᱯᱨᱚᱛᱛᱮᱠ ᱦᱟᱠᱷᱟ ᱠᱚᱢᱤᱴᱤ ᱨᱮ ᱟᱞᱮᱭᱟᱜ ᱢᱤᱫᱴᱮᱡ ᱢᱤᱫᱴᱮᱡ ᱥᱠᱩᱞ ᱛᱟᱦᱮᱱᱟ᱾ ᱟᱨ ᱚᱱᱟ ᱥᱠᱩᱞ ᱨᱮᱜᱮ ᱟᱞᱮ ᱡᱚᱛᱚ ᱟᱵᱚᱨᱮᱱ ᱥᱟᱱᱛᱟᱲ ᱠᱚᱲᱟ ᱠᱩᱲᱤ ᱠᱚ ᱚᱸᱰᱮ ᱜᱮ ᱟᱞᱮ ᱚᱞᱪᱤᱠᱤ ᱞᱮ ᱟᱹᱠᱩᱞ ᱟᱠᱚᱣᱟ ᱢᱮᱱᱛᱮ ᱟᱞᱮ ᱢᱤᱫᱴᱮᱡ ᱢᱚᱱᱮ ᱨᱮᱞᱮ ᱫᱤᱥᱟᱹ ᱫᱚᱦᱚ ᱟᱠᱟᱫᱟ᱾ ᱱᱚᱜᱼᱚᱭ ᱚᱠᱟ ᱠᱚ ᱡᱟᱭᱜᱟ ᱨᱮ ᱧᱮᱞᱚᱜ ᱠᱟᱱᱟ ᱯᱟᱹᱨᱥᱤ ᱡᱤᱛᱠᱟᱹᱨ ᱢᱟᱦᱟ ᱧᱩᱛᱩᱢ ᱛᱮ ᱟᱹᱰᱤ ᱜᱟᱱ ᱠᱚ ᱮᱱᱮᱡ ᱥᱮᱨᱮᱧ ᱠᱟᱛᱮ ᱟᱹᱛᱷᱟᱹᱣᱲᱤ ᱠᱚ ᱯᱟᱨᱚᱢ ᱮᱫᱟ, ᱡᱚᱥ ᱠᱟᱛᱷᱟ ᱵᱟᱝ ᱠᱚ ᱚᱰᱚᱠ ᱦᱚᱪᱚᱭᱮᱫᱟ, ᱚᱱᱟ ᱪᱮᱛᱟᱱ ᱨᱮ ᱪᱮᱫ ᱮᱢ ᱞᱟᱹᱭ ᱠᱮᱭᱟ? ᱛᱚ ᱟᱥᱚᱞ ᱛᱮ ᱟᱵᱚᱣᱟᱜ ᱡᱮᱴᱟ ᱩᱫᱮᱥᱥᱚ ᱟᱨ ᱞᱚᱠᱠᱷᱚ ᱢᱮᱱᱟᱜᱼᱟ, ᱚᱱᱟ ᱩᱫᱮᱥᱥᱚ ᱞᱚᱠᱠᱷᱚ ᱴᱩ ᱚᱱᱟᱜᱮ ᱢᱮᱱ ᱠᱟᱱ ᱛᱟᱵᱚᱱᱟ᱾ ᱟᱵᱚᱣᱟᱜ ᱢᱟᱦᱟ ᱢᱤᱫᱴᱮᱱ ᱵᱟᱦᱱᱟ ᱠᱟᱛᱷᱟ ᱠᱟᱱᱟ, ᱟᱨ ᱱᱚᱣᱟ ᱟᱵᱚ ᱢᱟᱱᱟᱣ ᱞᱟᱹᱜᱤᱫ ᱵᱚ, ᱟᱨ ᱚᱱᱟ ᱟᱞᱚᱢ ᱛᱮ, ᱚᱱᱟ ᱞᱤᱭᱮᱛᱮ ᱟᱵᱚᱨᱮᱱ ᱥᱟᱱᱛᱟᱲ ᱠᱩᱲᱤ ᱠᱚᱲᱟ ᱠᱚᱣᱟᱜ ᱢᱟᱱᱮ ᱮᱰᱩᱠᱮᱥᱚᱱ ᱥᱟᱭᱤᱰ ᱴᱟᱜ ᱪᱮᱫ ᱞᱮᱠᱟ ᱰᱮᱵᱷᱞᱚᱯ ᱦᱩᱭᱩᱜᱼᱟ, ᱟᱵᱚᱨᱮᱱ ᱦᱚᱲ ᱠᱚᱣᱟᱜ ᱮᱰᱩᱠᱮᱥᱚᱱ, ᱟᱨᱛᱷᱤᱠ ᱫᱤᱠ ᱴᱟᱜ ᱪᱮᱫ ᱞᱮᱠᱟ ᱰᱮᱵᱷᱞᱚᱯ ᱦᱩᱭᱩᱜᱼᱟ, ᱚᱱᱟ ᱛᱟᱭᱱᱚᱢ ᱛᱮ ᱟᱵᱚᱣᱟᱜ ᱥᱚᱢᱟᱡᱽ ᱵᱮᱵᱚᱥᱛᱷᱟ ᱪᱮᱫ ᱞᱮᱠᱟ ᱴᱷᱤᱠ ᱦᱩᱭᱩᱜᱼᱟ, ᱚᱱᱟ ᱠᱚ ᱩᱯᱚᱨ ᱨᱮᱜᱮ ᱵᱮᱥᱤ ᱜᱩᱨᱩᱛᱛᱚ ᱱᱚᱰᱮ ᱫᱚ ᱫᱷᱚᱱᱥᱩᱨᱤ ᱟᱧᱪᱚᱞᱤᱠ ᱢᱟᱹᱡᱷᱤ ᱢᱚᱱᱰᱚᱞ ᱫᱚ ᱚᱱᱟ ᱠᱚ ᱩᱯᱚᱨ ᱨᱮᱜᱮ ᱵᱮᱥᱤ ᱜᱩᱨᱩᱛᱛᱚ ᱫᱚᱭ ᱮᱢᱟᱜ ᱠᱟᱱᱟᱭ᱾ ᱱᱚᱜᱼᱚᱭ 1925 ᱥᱟᱞ ᱨᱮ ᱱᱚᱜᱼᱚᱭ ᱚᱞ ᱪᱤᱠᱤ ᱵᱮᱱᱟᱣᱮᱱ ᱛᱟᱵᱚᱱᱟ, ᱜᱩᱨᱩ ᱜᱚᱢᱠᱮ ᱵᱮᱱᱟᱣᱟᱫ ᱵᱚᱱᱟᱭ᱾ ᱟᱨ ᱱᱤᱛᱚᱝ 2025 ᱥᱮᱨᱢᱟ ᱥᱮᱴᱮᱨ ᱞᱮᱠᱷᱟᱡ ᱱᱚᱜᱼᱚᱭ 100 ᱥᱮᱨᱢᱟ ᱯᱩᱨᱟᱹᱜᱼᱟ᱾ ᱱᱤᱛ ᱫᱷᱟᱹᱨᱤᱡ ᱟᱹᱰᱤ ᱜᱟᱱ ᱡᱟᱭᱜᱟ ᱨᱮ ᱥᱟᱱᱛᱟᱲ ᱠᱚ ᱚᱞ ᱪᱤᱠᱤ ᱱᱤᱛ ᱫᱷᱟᱹᱨᱤᱡ ᱵᱟᱠᱚ ᱟᱹᱠᱤᱞ ᱠᱟᱫᱟ᱾ ᱚᱱᱠᱟᱨᱮ ᱢᱟᱹᱭ ᱵᱟᱹᱵᱩ ᱛᱟᱠᱚ, ᱯᱟᱹᱴᱷᱩᱣᱟᱹ ᱛᱟᱠᱚ ᱴᱷᱮᱱ ᱪᱮᱫ ᱥᱟᱸᱫᱮᱥ ᱮᱢ ᱫᱚᱦᱚᱭᱟ? ᱱᱚᱣᱟ ᱢᱟᱹᱭ ᱵᱟᱹᱵᱩ ᱯᱟᱹᱴᱷᱩᱣᱟᱹ ᱛᱟᱠᱚ ᱴᱷᱮᱱ ᱱᱚᱣᱟ ᱥᱟᱸᱫᱮᱥ ᱤᱧ ᱫᱚᱦᱚᱭᱮᱫᱟ, ᱱᱚᱝᱠᱟᱱ ᱢᱤᱫᱴᱮᱱ ᱚᱞ ᱟᱥᱟᱢ ᱨᱮ ᱚᱨᱜᱟᱱᱟᱭᱤᱡᱽ ᱦᱩᱭᱩᱜ ᱞᱟᱹᱜᱤᱫ, ᱱᱚᱝᱠᱟᱱ ᱢᱤᱫᱴᱮᱱ ᱠᱚᱢᱤᱴᱤ ᱦᱩᱭᱩᱜ ᱞᱟᱹᱜᱤᱫ, ᱡᱟᱦᱟᱸᱴᱟᱜ ᱱᱟᱠᱤ ᱟᱵᱚᱣᱟᱜ ᱚᱞ ᱪᱤᱠᱤ ᱰᱮᱵᱷᱞᱚᱯ ᱠᱟᱨᱚᱱ ᱛᱮ ᱢᱤᱫᱴᱮᱱ ᱠᱚᱢᱤᱴᱤ ᱵᱮᱥ ᱵᱮᱱᱟᱜ ᱞᱟᱹᱜᱤᱫᱚᱜ᱾ ᱟᱨ ᱚᱱᱟ ᱠᱚᱢᱤᱴᱤ ᱟᱞᱮ ᱵᱚᱦᱩᱛ ᱞᱟᱦᱟ ᱠᱷᱚᱱ ᱜᱮ ᱚᱱᱟᱞᱮ ᱪᱤᱱᱛᱟᱹ ᱪᱚᱨᱪᱟᱭᱮᱫᱟ ᱟᱨ ᱢᱮᱱ ᱠᱟᱭ ᱢᱮᱱᱟᱜ ᱞᱮᱭᱟ᱾ ᱚᱱᱟ ᱥᱟᱶᱛᱮ ᱟᱵᱚᱨᱮᱱ ᱡᱮᱛᱮ ᱠᱚᱣᱟᱜ ᱚᱞ ᱟᱥᱟᱢ ᱥᱟᱱᱛᱟᱞ ᱪᱷᱟᱛᱨᱚ ᱥᱚᱱᱛᱷᱟ ᱢᱮᱱᱟᱜ ᱠᱚᱣᱟ, ᱩᱱᱠᱩ ᱦᱚᱸ ᱱᱚᱣᱟ ᱨᱮᱭᱟᱜ ᱯᱚᱫᱚᱠᱷᱮᱯ ᱦᱟᱛᱟᱣ ᱞᱟᱹᱜᱤᱫᱚᱜ᱾ ᱟᱨ ᱱᱚᱣᱟ ᱠᱚ ᱡᱩᱫᱤ ᱚᱞ ᱟᱥᱟᱢ ᱥᱟᱱᱛᱟᱞ ᱪᱷᱟᱛᱨᱚ ᱥᱚᱱᱛᱷᱟ ᱡᱩᱫᱤ ᱱᱚᱣᱟ ᱨᱮᱭᱟᱜ ᱯᱚᱫᱚᱠᱷᱮᱯ ᱮ ᱦᱟᱛᱟᱣᱟᱭ, ᱥᱟᱶᱛᱮ ᱡᱩᱫᱤ ᱚᱞ ᱟᱥᱟᱢ ᱥᱟᱱᱛᱟᱞ ᱢᱟᱹᱡᱷᱤ ᱢᱚᱱᱰᱚᱞ ᱦᱚᱸ ᱡᱩᱫᱤ ᱚᱱᱟ ᱠᱚ ᱜᱚᱲᱚ ᱥᱚᱯᱚᱦᱚᱫ ᱮ ᱮᱢᱟᱭᱟ, ᱛᱚᱵᱮ ᱠᱷᱟᱱ ᱟᱵᱚᱣᱟᱜ ᱱᱚᱣᱟ ᱪᱤᱠᱤ ᱟᱹᱠᱤᱞ ᱫᱚ ᱵᱚᱦᱩᱛ ᱡᱚᱞᱫᱤ ᱜᱮ ᱦᱩᱭᱩᱜ ᱛᱟᱵᱚᱱᱟ᱾ ᱱᱚᱜᱼᱚᱭ ᱢᱩᱪᱟᱹᱫ ᱨᱮ ᱛᱤᱦᱤᱧ ᱱᱚᱣᱟ ᱯᱟᱹᱨᱥᱤ ᱡᱤᱛᱠᱟᱹᱨ ᱢᱟᱦᱟ ᱨᱮ ᱛᱤᱱᱟᱹᱜ ᱡᱷᱟᱹᱞ ᱡᱷᱟᱹᱞ ᱨᱮᱱ ᱟᱨᱚ ᱛᱤᱱᱟᱹᱜ ᱜᱟᱱ ᱯᱮᱲᱟ ᱠᱚᱠᱚ ᱥᱮᱴᱮᱨ ᱠᱟᱱᱟ, ᱱᱚᱣᱟᱢ ᱢᱮᱱ? ᱱᱚᱣᱟ ᱯᱟᱹᱨᱥᱤ ᱡᱤᱛᱠᱟᱹᱨ ᱢᱟᱦᱟ ᱨᱮ ᱟᱞᱮᱭᱟᱜ ᱜᱳᱞᱟᱜᱷᱟᱴ ᱡᱤᱞᱟ ᱱᱚᱣᱟ ᱫᱷᱚᱱᱥᱩᱨᱤ ᱢᱚᱦᱠᱩᱢᱟ ᱵᱷᱤᱛᱤᱨ ᱨᱮᱱ ᱜᱮ ᱯᱨᱟᱭ ᱵᱮᱥᱤᱨ ᱵᱷᱟᱜᱽ ᱫᱚ ᱢᱮᱱᱟᱜ ᱞᱮᱭᱟ᱾ ᱟᱨ ᱚᱱᱠᱟ ᱵᱟᱦᱨᱮ ᱠᱷᱚᱱ ᱫᱚ ᱦᱚᱭᱛᱳ ᱵᱟᱝ ᱠᱚ ᱦᱮᱡ ᱟᱠᱟᱱᱟ, ᱟᱨ ᱱᱮᱣᱛᱟ ᱵᱟᱨᱛᱮ ᱵᱟᱝ ᱦᱩᱭ ᱟᱠᱟᱱᱟ᱾ ᱱᱚᱣᱟ ᱠᱟᱨᱚᱱ ᱛᱮ ᱵᱟᱝ ᱦᱩᱭ ᱟᱠᱟᱱᱟ, ᱜᱳᱞᱟᱜᱷᱟᱴ ᱡᱤᱞᱟ ᱨᱮ ᱵᱤᱵᱷᱤᱱᱱᱚ ᱴᱚᱴᱷᱟ ᱨᱮ ᱱᱚᱝᱠᱟᱱᱟᱜ ᱡᱤᱛᱠᱟᱹᱨ ᱢᱟᱦᱟᱴᱟᱜ ᱠᱚ ᱯᱟᱛᱟᱣ ᱮᱫᱟ ᱠᱚ, ᱚᱱᱟ ᱠᱟᱨᱚᱱ ᱛᱮ ᱩᱱᱠᱩ ᱠᱚᱦᱚᱸ ᱦᱤᱡᱩᱜ ᱵᱟᱠᱚ ᱫᱟᱲᱮᱭᱟᱜ ᱠᱟᱱᱟ᱾ ᱟᱞᱮ ᱠᱚ ᱡᱟᱱᱟᱣᱟᱫ ᱞᱮᱭᱟ ᱠᱚ, ᱯᱷᱳᱱ ᱡᱩᱜᱮ ᱫᱤᱛᱮ ᱡᱳᱜᱟᱡᱳᱜᱽ ᱦᱩᱭ ᱞᱮᱱᱟ, ᱩᱱᱠᱩ ᱠᱚ ᱢᱮᱱ ᱠᱮᱫᱟ ᱠᱚ, "ᱟᱞᱮ ᱱᱚᱰᱮ ᱜᱮᱞᱮ ᱯᱟᱛᱟᱣ ᱮᱫᱟ, ᱚᱱᱟ ᱠᱟᱨᱚᱱ ᱛᱮ ᱟᱯᱮ ᱚᱸᱰᱮ ᱚᱱᱛᱮ ᱯᱟᱛᱟᱣ ᱯᱮ, ᱟᱞᱮ ᱱᱚᱛᱮ ᱞᱮ ᱯᱟᱛᱟᱣᱟ", ᱚᱱᱠᱟ ᱠᱟᱛᱷᱟ ᱩᱱᱠᱩ ᱠᱚ ᱢᱮᱛᱟᱜ ᱞᱮᱛᱮ ᱵᱟᱦᱨᱮ ᱠᱚᱨᱮᱱ ᱫᱚ ᱵᱤᱥᱮᱥ ᱯᱮᱲᱟ ᱵᱟᱠᱚ ᱦᱮᱡ ᱟᱠᱟᱱᱟ ᱠᱚ᱾ ᱟᱞᱮ ᱱᱚᱰᱮ ᱢᱟᱛᱨᱚ ᱫᱷᱚᱱᱥᱩᱨᱤ ᱨᱮᱱ ᱜᱮ ᱢᱮᱱᱟᱜ ᱞᱮᱭᱟ᱾ ᱢᱟ ᱮᱱᱠᱷᱟᱱ ᱟᱹᱰᱤ ᱱᱟᱯᱟᱭ ᱵᱩᱡᱷᱟᱹᱣ ᱮᱱᱟ, ᱟᱹᱰᱤ ᱟᱹᱰᱤ ᱥᱟᱨᱦᱟᱣ, ᱡᱚᱦᱟᱨ ᱜᱮ᱾ ᱡᱚᱦᱟᱨ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾